ᱥᱟᱱᱛᱟᱲ ᱠᱤᱰᱥ ᱪᱮᱱᱮᱞ ᱠᱷᱚᱱ ᱤᱧ ᱜᱮ ᱰᱤᱜᱤᱨ ᱥᱚᱨᱮᱱ᱾ ᱟᱨ ᱟᱯᱮ ᱯᱮ ᱨᱤᱠᱩᱭᱮᱥᱴ ᱞᱮᱜᱼᱟ ᱠᱤ ᱟᱨ ᱟᱯᱮ ᱟᱹᱛᱩ ᱪᱮᱫ ᱞᱮᱠᱟᱱᱟ? ᱟᱫᱚ ᱠᱷᱟᱱ ᱚᱱᱟ ᱤᱫᱤ ᱠᱟᱛᱮ ᱜᱮ ᱛᱮᱦᱮᱧ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱫᱚ ᱠᱷᱟᱱ ᱵᱟᱝ ᱵᱤᱞᱚᱢ ᱟᱛᱮ ᱫᱮᱞᱟ ᱛᱚᱵᱮ ᱵᱚᱱ ᱮᱛᱚᱦᱚᱵ ᱞᱮᱜᱮ᱾ ᱟᱞᱮ ᱟᱹᱛᱩ ᱨᱮᱱᱟᱜ ᱧᱩᱛᱩᱢ ᱫᱚ ᱵᱤᱨ ᱥᱤᱫᱷᱩ ᱱᱚᱜᱚᱨ᱾ ᱟᱨ ᱟᱞᱮ ᱟᱹᱛᱩ ᱨᱮᱫᱚ 11ᱴᱤ ᱴᱚᱞᱟ ᱢᱮᱱᱟᱜᱼᱟ᱾ ᱟᱨ ᱚᱱᱟ ᱢᱟᱱᱮ 11ᱴᱤ ᱜᱮ ᱢᱟᱹᱡᱷᱤ ᱦᱟᱲᱟᱢ ᱢᱮᱱᱟᱜ ᱠᱚᱣᱟ᱾ ᱟᱨ ᱱᱚᱣᱟ ᱟᱹᱛᱩ ᱨᱮ 450 ᱠᱷᱚᱱᱟᱜ 500 ᱞᱮᱠᱟ ᱚᱲᱟᱜ ᱢᱮᱱᱟᱜᱼᱟ᱾ ᱟᱨ ᱱᱚᱣᱟ ᱟᱹᱛᱩ ᱨᱮ ᱢᱮᱠᱥᱤᱢᱟᱢ ᱥᱟᱱᱛᱟᱲ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱳᱨᱟᱣ ᱢᱮᱱᱟᱜ ᱠᱚᱣᱟ, ᱞᱟᱲᱠᱟ ᱢᱮᱱᱟᱜ ᱠᱚᱣᱟ, ᱢᱩᱱᱰᱟᱹ ᱢᱮᱱᱟᱜ ᱠᱚᱣᱟ, ᱢᱟᱱᱮ ᱡᱷᱚᱛᱚ ᱜᱮ ᱥᱟᱢᱮᱞᱟᱭ ᱛᱮ ᱱᱚᱣᱟ ᱟᱹᱛᱩ ᱨᱮ ᱢᱮᱱᱟᱜ ᱞᱮᱭᱟ᱾ ᱟᱞᱮ ᱟᱹᱛᱩ ᱫᱚ ᱠᱚᱞᱞᱟᱱᱤ ᱢᱤᱭᱩᱱᱤᱥᱤᱯᱟᱞᱤᱴᱤ ᱟᱱᱰᱟᱨ ᱨᱮ ᱢᱮᱱᱟᱜᱼᱟ᱾ ᱟᱨ ᱱᱚᱜᱼᱚᱭ ᱚᱞ ᱢᱮᱱᱟᱜᱼᱟ, 3 ᱥᱮᱯᱴᱮᱢᱵᱚᱨ 1978 ᱨᱮ ᱱᱚᱣᱟ ᱟᱹᱛᱩ ᱛᱷᱟᱯᱚᱱ ᱟᱠᱟᱱᱟ ᱚᱯᱷᱤᱥᱤᱭᱟᱞᱤ ᱫᱚ᱾ ᱟᱸᱡᱚᱢ ᱠᱟᱜ ᱟᱹᱧ ᱱᱚᱣᱟ ᱫᱟᱫᱟ ᱦᱟᱲᱟᱢ ᱛᱟᱠᱚᱣᱟᱜ ᱟᱢᱚᱞ ᱠᱷᱚᱱᱟᱜ ᱱᱚᱣᱟ ᱟᱹᱛᱩ ᱨᱮᱠᱚ ᱛᱟᱦᱮᱱ ᱠᱟᱱᱟ᱾ ᱱᱚᱜᱼᱚᱭ ᱱᱤᱛᱚᱜ ᱡᱟᱦᱟᱸ ᱨᱤᱧ ᱛᱤᱸᱜᱩ ᱟᱠᱟᱱ ᱫᱚ, ᱱᱚᱣᱟ ᱫᱚ ᱟᱞᱮ ᱟᱹᱛᱩ ᱨᱮᱱᱟᱜ ᱱᱚᱨᱛᱷ ᱤᱥᱴ ᱥᱤᱢᱟᱹ ᱠᱟᱱᱟ᱾ ᱟᱨ ᱱᱚᱣᱟ ᱱᱚᱰᱮ ᱠᱷᱚᱱ ᱦᱟᱱᱛᱮ ᱫᱚ ᱪᱟᱞᱟᱣᱮᱱᱟ ᱫᱤᱠᱩ ᱴᱚᱞᱟ, ᱟᱨ ᱱᱚᱰᱮ ᱠᱷᱚᱱ ᱟᱨ ᱱᱚᱱᱛᱮ ᱪᱟᱞᱟᱣᱮᱱ ᱛᱟᱞᱮᱭᱟ ᱦᱟᱯᱷ ᱠᱤᱞᱳᱢᱤᱴᱟᱨ ᱞᱮᱠᱟ ᱟᱞᱮ ᱟᱹᱛᱩ, ᱱᱚᱱᱛᱮ ᱦᱚᱸ ᱪᱟᱞᱟᱣᱮᱱ ᱛᱟᱞᱮᱭᱟ ᱟᱞᱮ ᱟᱹᱛᱩ, ᱟᱨ ᱦᱟᱱᱛᱮ ᱦᱚᱸ ᱪᱟᱞᱟᱣᱮᱱ ᱛᱟᱞᱮᱭᱟ ᱦᱟᱯᱷ ᱠᱤᱞᱳᱢᱤᱴᱟᱨ ᱞᱮᱠᱟ ᱟᱞᱮ ᱟᱹᱛᱩ᱾ ᱟᱫᱚ ᱠᱷᱟᱱ ᱧᱮᱞ ᱞᱮᱜᱮ ᱵᱚᱱ᱾ ᱱᱚᱰᱮ ᱠᱷᱚᱱᱟᱜ ᱡᱟᱦᱟᱸ ᱚᱱᱮ ᱩᱥᱩᱞ ᱴᱟᱣᱟᱨ ᱧᱮᱞᱚᱜ ᱠᱟᱱ, ᱚᱸᱰᱮ ᱵᱟᱵᱟ ᱛᱤᱞᱠᱟᱹ ᱢᱟᱹᱡᱷᱤᱭᱟᱜ ᱥᱴᱮᱪᱩ ᱢᱮᱱᱟᱜᱼᱟ᱾ ᱟᱫᱚ ᱠᱷᱟᱱ ᱚᱱᱟᱜᱮ ᱢᱟᱲᱟᱝ ᱵᱚᱱ ᱧᱮᱞ ᱟᱹᱜᱩ ᱞᱮᱜᱮ᱾ ᱟᱨ ᱱᱚᱜᱼᱚᱭ ᱛᱟᱨᱟᱝ ᱵᱟᱵᱟ ᱛᱤᱞᱠᱟᱹ ᱢᱟᱹᱡᱷᱤᱭᱟᱜ ᱥᱴᱮᱪᱩ᱾ ᱟᱨ ᱱᱚᱰᱮ ᱠᱷᱚᱱᱟᱜ ᱯᱚᱥᱪᱤᱢ ᱥᱮᱱ, ᱢᱟᱱᱮ ᱦᱟᱱᱛᱮ ᱟᱞᱮ ᱟᱹᱛᱩ ᱪᱟᱞᱟᱣᱮᱱᱟ᱾ ᱱᱤᱛᱚᱜ ᱡᱟᱦᱟᱸ ᱨᱮ ᱛᱤᱸᱜᱩ ᱢᱤᱱᱟᱹᱧ ᱫᱚ, ᱱᱚᱣᱟ ᱫᱚ ᱟᱞᱮ ᱟᱹᱛᱩ ᱨᱮᱱᱟᱜ ᱥᱟᱣᱩᱛᱷ ᱤᱥᱴ ᱯᱳᱨᱥᱚᱱ ᱨᱮ ᱢᱤᱱᱟᱹᱧᱟ᱾ ᱟᱨ ᱱᱚᱣᱟ ᱚᱠᱟ ᱯᱷᱟᱸᱠᱟ ᱡᱟᱭᱜᱟ ᱯᱮ ᱧᱮᱞᱮᱫ ᱫᱚ, ᱱᱚᱣᱟ ᱫᱚ ᱟᱞᱮ ᱟᱹᱛᱩ ᱨᱮᱱᱟᱜ ᱢᱤᱫᱴᱮᱱ ᱴᱚᱞᱟ ᱨᱮᱱᱟᱜ ᱡᱟᱦᱮᱨ ᱠᱟᱱᱟ᱾ ᱚᱱᱮ ᱛᱟᱞᱟᱝ ᱚᱱᱟ ᱡᱟᱦᱮᱨ ᱴᱟᱜ ᱫᱚ, ᱚᱱᱟ ᱫᱷᱤᱨᱤ ᱠᱚ ᱢᱮᱱᱟᱜ ᱫᱚ, ᱫᱟᱨᱮ ᱠᱚ ᱢᱮᱱᱟᱜ ᱫᱚ, ᱚᱱᱮ ᱚᱸᱰᱮ ᱛᱟᱞᱟᱝ᱾ ᱟᱨ ᱟᱨᱦᱚᱸ ᱢᱤᱫᱴᱟᱝ ᱚᱱᱟ ᱥᱩᱨ ᱨᱮᱜᱮ, ᱟᱨᱦᱚᱸ ᱚᱱᱟ ᱥᱩᱨ ᱨᱮᱜᱮ ᱟᱨ ᱢᱤᱫᱴᱟᱝ ᱡᱟᱦᱮᱨ ᱢᱮᱱᱟᱜᱼᱟ᱾ ᱚᱱᱟ ᱫᱚ ᱱᱚᱜᱼᱚ ᱱᱚᱣᱟ ᱯᱟᱨᱠ ᱞᱮᱠᱟ ᱧᱮᱞᱚᱜ ᱠᱟᱱᱟ ᱦᱚᱭᱛᱳ, ᱠᱤᱱᱛᱩ ᱱᱚᱣᱟ ᱫᱚ ᱡᱟᱦᱮᱨ ᱠᱟᱱᱟ᱾ ᱚᱱᱮ ᱵᱟᱣᱩᱱᱰᱟᱨᱤ ᱵᱷᱤᱛᱤᱨ ᱚᱠᱟ ᱤᱴᱟᱹ ᱛᱮ ᱮᱥᱮᱫ ᱢᱮᱱᱟᱜ ᱫᱚ, ᱚᱱᱟ ᱥᱟᱨᱡᱚᱢ ᱫᱟᱨᱮ, ᱚᱸᱰᱮ ᱫᱚ ᱵᱚᱸᱜᱟ ᱛᱷᱟᱱ ᱠᱟᱱᱟ᱾ ᱱᱚᱜᱼᱚᱭ ᱡᱟᱦᱟᱸ ᱡᱟᱦᱮᱨ ᱯᱮ ᱧᱮᱞ ᱠᱮᱜᱼᱟ, ᱚᱱᱟ ᱡᱟᱦᱮᱨ ᱡᱟᱯᱟᱜ ᱡᱟᱯᱟᱜ ᱛᱮᱜᱮ ᱨᱟᱥᱛᱟ ᱪᱟᱞᱟᱣ ᱟᱠᱟᱱᱟ᱾ ᱚᱱᱟ ᱨᱟᱥᱛᱟ ᱦᱟᱱᱟ ᱫᱷᱟᱨᱮ ᱢᱤᱫᱴᱟᱝ ᱦᱟᱣᱩᱥᱤᱝ ᱢᱮᱱᱟᱜᱼᱟ᱾ ᱚᱱᱟ ᱦᱟᱣᱩᱥᱤᱝ ᱨᱮᱱᱟᱜ ᱧᱩᱛᱩᱢ ᱫᱚ ᱦᱩᱭᱩᱜ ᱠᱟᱱᱟ ᱩᱫᱤᱛᱤ᱾ ᱟᱨ ᱱᱟᱦᱟᱱᱛᱮ ᱪᱟᱞᱟᱣᱮᱱᱟ ᱨᱟᱥᱛᱟ, ᱚᱱᱟ ᱦᱟᱣᱩᱥᱤᱝ ᱡᱟᱯᱟᱜ ᱨᱮᱜᱮ ᱢᱤᱫᱴᱟᱝ ᱤᱧᱡᱤᱱᱤᱭᱟᱨᱤᱝ ᱠᱚᱞᱮᱡᱽ ᱢᱮᱱᱟᱜᱼᱟ᱾ ᱚᱱᱟ ᱤᱧᱡᱤᱱᱤᱭᱟᱨᱤᱝ ᱠᱚᱞᱮᱡᱽ ᱨᱮᱱᱟᱜ ᱧᱩᱛᱩᱢ ᱫᱚ ᱦᱩᱭᱩᱜ ᱠᱟᱱᱟ JIS college. ᱟᱨ ᱚᱱᱟ ᱥᱩᱨ ᱥᱩᱯᱩᱨ ᱨᱮ ᱟᱹᱰᱤᱜᱟᱱ ᱤᱱᱰᱟᱥᱴᱨᱤ ᱠᱚ ᱢᱮᱱᱟᱜᱼᱟ ᱟᱨ ᱥᱠᱩᱞ ᱠᱚᱦᱚᱸ ᱢᱮᱱᱟᱜᱼᱟ᱾ ᱟᱨ ᱚᱱᱠᱟ ᱛᱮᱜᱮ ᱱᱚᱣᱟ ᱡᱟᱭᱜᱟ ᱫᱚ ᱯᱮᱨᱮᱡ ᱪᱟᱵᱟ ᱟᱠᱟᱱᱟ᱾ ᱟᱨ ᱱᱚᱜᱼᱚᱭ ᱡᱟᱦᱟᱸ ᱨᱤᱧ ᱛᱤᱸᱜᱩ ᱟᱠᱟᱱ ᱫᱚ, ᱱᱚᱜᱼᱚᱭ ᱛᱟᱨᱟᱝ ᱦᱟᱱᱛᱮ ᱫᱚ ᱟᱞᱮ ᱟᱹᱛᱩ ᱨᱮᱱᱟᱜ ᱛᱟᱞᱟᱢᱟᱞᱟ ᱨᱟᱥᱛᱟ ᱠᱟᱱᱟ᱾ ᱟᱨ ᱱᱚᱣᱟ ᱫᱚ ᱫᱚᱠᱠᱷᱤᱱ ᱯᱟᱦᱴᱟ ᱠᱟᱱᱟ, ᱟᱞᱮ ᱟᱹᱛᱩ ᱨᱮᱱᱟᱜ ᱫᱚᱠᱠᱷᱤᱱ ᱯᱟᱦᱴᱟ ᱠᱟᱱᱟ᱾ ᱟᱨ ᱱᱚᱜᱼᱚ ᱱᱚᱰᱮ ᱜᱮ ᱟᱞᱮᱭᱟᱜ ᱫᱚᱵᱟᱹᱴᱤ᱾ ᱟᱨ ᱱᱚᱜᱼᱚᱭ ᱱᱚᱣᱟ ᱡᱟᱦᱟᱸ ᱚᱲᱟᱜ ᱠᱚᱯᱮ ᱧᱮᱞᱮᱜᱼᱟ, ᱱᱚᱣᱟ ᱠᱚᱦᱚᱸ ᱢᱤᱫᱴᱟᱝ ᱦᱟᱣᱩᱥᱤᱝ ᱠᱟᱱᱟ᱾ ᱟᱨ ᱱᱚᱰᱮ ᱫᱚ, ᱱᱚᱣᱟ ᱫᱚ ᱫᱚᱠᱠᱷᱤᱱ ᱯᱟᱦᱴᱟ ᱨᱮ ᱵᱮᱱᱟᱣ ᱠᱟᱱᱟ᱾ ᱟᱨ ᱦᱟᱱᱛᱮ ᱫᱚ ᱟᱞᱮ ᱟᱹᱛᱩ ᱠᱟᱱᱟ᱾ ᱟᱨ ᱚᱱᱟ ᱥᱩᱨ ᱨᱮᱜᱮ ᱢᱤᱫᱴᱟᱝ ᱯᱷᱟᱨᱢ ᱢᱮᱱᱟᱜᱼᱟ᱾ ᱟᱨ ᱱᱚᱣᱟ ᱯᱟᱦᱴᱟ ᱫᱚ ᱡᱟᱦᱮᱨ, ᱡᱟᱦᱟᱸ ᱵᱚᱱ ᱧᱮᱞ ᱞᱮᱫ᱾ ᱟᱨ ᱱᱚᱣᱟ ᱨᱟᱥᱛᱟ ᱪᱟᱞᱟᱣᱮᱱ ᱛᱮ ᱦᱟᱭ ᱨᱳᱰ ᱨᱮ ᱨᱟᱠᱟᱵ ᱮᱱᱟ᱾ ᱟᱨ ᱦᱟᱭ ᱨᱳᱰ ᱪᱟᱞᱟᱜ ᱠᱟᱱᱟ ᱱᱚᱱᱛᱮ ᱠᱷᱚᱱ ᱠᱳᱞᱠᱟᱛᱟ ᱟᱨ ᱦᱟᱱᱛᱮ GT road. ᱟᱨ ᱱᱤᱛᱚᱜ ᱡᱟᱦᱟᱸ ᱨᱮᱧ ᱛᱤᱸᱜᱩ ᱠᱟᱱ ᱫᱚ, ᱚᱸᱰᱮ ᱫᱚ ᱱᱤᱛᱚᱜ ᱫᱚ ᱥᱟᱣᱩᱛᱷ ᱳᱭᱮᱥᱴ ᱥᱤᱢᱟᱹ ᱨᱮ ᱛᱤᱸᱜᱩ ᱢᱤᱱᱟᱹᱧᱟ᱾ ᱟᱨ ᱚᱱᱟ ᱥᱩᱨ ᱨᱮᱜᱮ ᱢᱤᱫᱴᱟᱝ ᱜᱟᱹᱰᱭᱟᱹ ᱢᱮᱱᱟᱜᱼᱟ, ᱚᱠᱟ ᱫᱚ ᱦᱚᱲ ᱵᱟᱹᱞᱤ ᱜᱟᱹᱰᱭᱟᱹ ᱠᱚ ᱢᱮᱛᱟᱜᱼᱟ᱾ ᱟᱨ ᱚᱱᱟ ᱥᱩᱨ ᱨᱮᱜᱮ ᱨᱟᱥᱛᱟ ᱢᱮᱱᱟᱜᱼᱟ᱾ ᱨᱟᱥᱛᱟ ᱨᱮᱱᱟᱜ ᱱᱚᱣᱟ ᱫᱷᱟᱨᱮ ᱢᱤᱫᱴᱟᱝ ᱡᱟᱭᱜᱟ ᱢᱮᱱᱟᱜᱼᱟ, ᱚᱸᱰᱮ ᱫᱚ ᱥᱤᱢ ᱠᱚᱠᱚ ᱛᱩᱯᱩᱫ ᱵᱟᱲᱟ ᱠᱚᱣᱟ᱾ ᱟᱨ ᱚᱱᱟ ᱦᱟᱱᱛᱮ ᱯᱷᱤᱥᱟᱨᱤ ᱮᱨᱤᱭᱟ ᱠᱟᱱᱟ, ᱦᱟᱱᱛᱮ ᱫᱚ ᱦᱟᱹᱠᱩ ᱠᱚᱠᱚ ᱪᱟᱥ ᱵᱟᱲᱟ ᱠᱚᱣᱟ᱾ ᱟᱨ ᱱᱚᱜᱼᱚᱭ ᱚᱠᱟ ᱨᱟᱥᱛᱟ ᱠᱚ ᱧᱮᱞᱮᱫ ᱫᱚ, ᱦᱟᱱᱛᱮ ᱫᱚ ᱪᱟᱞᱟᱣᱮᱱᱟ ᱦᱟᱭ ᱨᱳᱰ, ᱦᱟᱱᱛᱮ ᱪᱟᱞᱟᱣᱮᱱᱟ ᱠᱳᱞᱠᱟᱛᱟ, ᱟᱨ ᱦᱟᱱᱛᱮ ᱪᱟᱞᱟᱣᱮᱱᱟ GT road. ᱟᱨ ᱱᱤᱛᱚᱜ ᱫᱚ ᱤᱧ ᱟᱹᱛᱩ ᱨᱮᱱᱟᱜ ᱱᱚᱨᱛᱷ ᱳᱭᱮᱥᱴ ᱥᱤᱢᱟᱹ ᱨᱤᱧ ᱛᱤᱸᱜᱩ ᱟᱠᱟᱱᱟ᱾ ᱟᱨ ᱱᱚᱰᱮ ᱜᱮ ᱢᱤᱫᱴᱟᱝ ᱟᱞᱮ ᱟᱹᱛᱩ ᱨᱮᱱᱟᱜ ᱜᱮ ᱢᱤᱫᱴᱟᱝ ᱴᱚᱞᱟ ᱨᱮᱱᱟᱜ ᱡᱟᱦᱮᱨ᱾ ᱟᱨ ᱱᱚᱱᱛᱮ 1 ᱠᱤᱞᱳᱢᱤᱴᱟᱨ ᱞᱮᱠᱟ ᱪᱟᱞᱟᱣ ᱞᱮᱱᱠᱷᱟᱱ ᱢᱤᱫᱴᱟᱝ ᱯᱟᱨᱠ ᱧᱟᱢᱚᱜᱼᱟ, ᱡᱟᱦᱟᱸ ᱫᱚᱠᱚ ᱢᱮᱛᱟᱜᱼᱟ ᱥᱤᱫᱩ ᱠᱟᱹᱱᱦᱩ ᱯᱟᱨᱠ᱾ ᱚᱸᱰᱮ ᱥᱤᱫᱩ ᱠᱟᱹᱱᱦᱩᱣᱟᱜ ᱥᱴᱮᱪᱩ ᱢᱮᱱᱟᱜᱼᱟ᱾ ᱟᱨ ᱚᱱᱟ ᱡᱟᱯᱟᱜ ᱨᱮᱜᱮ ᱠᱚᱞᱞᱟᱱᱤ ᱥᱴᱮᱰᱤᱭᱟᱢ ᱢᱮᱱᱟᱜᱼᱟ᱾ ᱟᱨ ᱚᱱᱟ ᱥᱩᱨ ᱥᱩᱯᱩᱨ ᱠᱚᱨᱮ ᱜᱮ ᱦᱟᱥᱯᱟᱛᱟᱞ ᱢᱮᱱᱟᱜᱼᱟ᱾ ᱟᱨ ᱠᱤᱪᱷᱩ ᱡᱷᱟᱹᱞ ᱪᱟᱞᱟᱣ ᱞᱮᱱᱠᱷᱟᱱ ᱜᱮ ᱤᱭᱩᱱᱤᱵᱷᱟᱨᱥᱤᱴᱤ ᱢᱮᱱᱟᱜᱼᱟ᱾ ᱟᱨ ᱚᱱᱠᱟ ᱛᱮᱫᱚ ᱠᱚᱞᱞᱟᱱᱤ ᱴᱟᱣᱩᱱ ᱠᱚᱦᱚᱸ ᱢᱮᱱᱟᱜᱼᱟ᱾ ᱟᱨ ᱱᱚᱜᱼᱚᱭ ᱱᱚᱣᱟ ᱫᱚ ᱟᱞᱮ ᱟᱹᱛᱩ ᱮᱱᱴᱨᱤ ᱨᱮᱱᱟᱜ ᱢᱮᱱ ᱨᱟᱥᱛᱟ ᱠᱟᱱᱟ᱾ ᱟᱞᱮ ᱟᱹᱛᱩ ᱵᱚᱞᱚ ᱞᱮᱱ, ᱟᱞᱮ ᱟᱹᱛᱩ ᱯᱮ ᱦᱤᱡᱩᱜ ᱠᱷᱟᱱ ᱱᱚᱣᱟ ᱨᱟᱥᱛᱟ ᱛᱮᱜᱮ ᱯᱮ ᱵᱚᱞᱚᱱᱟ ᱱᱟᱦᱟᱜ᱾ ᱟᱨ ᱱᱚᱜᱼᱚᱭ ᱛᱟᱨᱟᱢ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱥᱴᱮᱪᱩ᱾ ᱟᱨ ᱚᱱᱟ ᱡᱟᱯᱟᱜ ᱨᱮᱜᱮ ᱚᱞᱪᱤᱠᱤ ᱥᱠᱩᱞ ᱢᱮᱱᱟᱜᱼᱟ᱾ ᱱᱤᱛ ᱦᱚᱸ ᱠᱞᱟᱥ ᱪᱟᱞᱟᱜ ᱠᱟᱱ ᱜᱮᱭᱟ᱾ ᱟᱨ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱨ ᱥᱤᱫᱷᱩ ᱠᱟᱹᱱᱦᱩ ᱱᱚᱜᱚᱨ ᱦᱟᱭ ᱥᱠᱩᱞ, ᱥᱟᱱᱛᱟᱞᱤ ᱢᱤᱰᱤᱭᱟᱢ᱾ ᱚᱱᱮ ᱛᱟᱨᱟ᱾ ᱟᱨ ᱥᱠᱩᱞ ᱡᱟᱯᱟᱜ ᱨᱮᱜᱮ ᱢᱤᱫᱴᱟᱝ ᱯᱞᱮᱜᱨᱟᱣᱩᱱᱰ ᱢᱮᱱᱟᱜᱼᱟ, ᱟᱹᱰᱤ ᱢᱟᱨᱟᱝᱟᱜ᱾ ᱥᱩᱨ ᱨᱮᱜᱮ ᱢᱤᱫᱴᱟᱝ ᱥᱴᱮᱡᱽ ᱢᱮᱱᱟᱜᱼᱟ, ᱚᱠᱟ ᱫᱚ 30 ᱡᱩᱱ ᱯᱨᱳᱜᱨᱟᱢ ᱠᱚᱨᱮ ᱚᱸᱰᱮ ᱜᱮ ᱦᱩᱭ ᱵᱟᱲᱟᱜ ᱜᱮᱭᱟ᱾ ᱟᱨ ᱚᱱᱟ ᱥᱩᱨ ᱨᱮᱜᱮ ᱢᱤᱫᱴᱟᱝ ᱠᱞᱟᱵᱽ ᱢᱮᱱᱟᱜᱼᱟ, ᱧᱩᱛᱩᱢ ᱫᱚ ᱦᱩᱭᱩᱜ ᱠᱟᱱᱟ ᱵᱤᱨ ᱥᱤᱫᱷᱩ ᱠᱟᱹᱱᱦᱩ ᱮᱛᱷᱞᱮᱴᱤᱠ ᱠᱞᱟᱵᱽ᱾ ᱟᱨ ᱱᱚᱣᱟ ᱢᱟᱴᱷ ᱠᱷᱚᱱ ᱚᱱᱟ ᱟᱞᱮ ᱟᱹᱛᱩ ᱨᱮᱱᱟᱜ ᱥᱤᱱᱟᱨᱤ ᱠᱚ ᱟᱹᱰᱤ ᱪᱚᱨᱚᱠ ᱧᱮᱞᱚᱜᱼᱟ᱾ ᱟᱨ ᱱᱚᱰᱮ ᱫᱩᱲᱩᱵ ᱠᱟᱛᱮ ᱴᱷᱟᱱᱰᱟ ᱦᱟᱣᱟ ᱡᱚᱢ ᱟᱹᱰᱤ ᱟᱨᱟᱢ ᱵᱩᱡᱷᱟᱹᱜ ᱠᱟᱱᱟ ᱱᱚᱣᱟ ᱫᱟᱨᱮ ᱩᱢᱩᱞ ᱨᱮ᱾